ᱦᱟᱭ ᱜᱟᱛᱮ ᱠᱚ, ᱢᱩᱨᱢᱩ ᱠᱚᱲᱟ ᱤᱭᱩᱴᱩᱵᱽ ᱪᱮᱱᱮᱞ ᱨᱮ ᱟᱯᱮᱧ ᱟᱛᱟᱝ ᱮᱫ ᱯᱮᱭᱟ ᱟᱨ ᱥᱣᱟᱜᱚᱛ ᱯᱮᱭᱟᱹᱧ᱾ ᱟᱨ ᱛᱤᱦᱤᱧ ᱤᱧ ᱵᱮᱸᱜᱮᱫ ᱠᱟᱹᱫᱟᱹᱧ ᱱᱚᱣᱟ 2022 ᱨᱮᱱᱟᱜ ᱚᱱᱛᱤᱢ ᱧᱤᱫᱟᱹ ᱨᱮ, ᱟᱨ ᱠᱩᱪ ᱢᱤᱱᱤᱴ ᱥᱟᱨᱮᱡ ᱠᱟᱱᱟ ᱱᱚᱣᱟ 2023 ᱵᱚᱞᱚᱜ ᱞᱟᱹᱜᱤᱫ᱾ ᱟᱨ ᱟᱹᱰᱤ ᱨᱟᱹᱥᱠᱟᱹ ᱢᱮᱱᱟᱭᱟ᱾ ᱟᱨ ᱱᱤᱭᱟᱹ ᱚᱠᱛᱮ 2022 ᱨᱮ ᱟᱞᱮ ᱞᱮ ᱧᱩ ᱠᱮᱫᱟ, ᱡᱚᱢ ᱠᱮᱫᱟ, ᱨᱟᱹᱥᱠᱟᱹ ᱠᱮᱫᱟᱞᱮ, ᱟᱨ 2022 ᱞᱮ ᱵᱤᱫᱟᱹ ᱠᱮᱫᱟ᱾ ᱟᱨ ᱱᱤᱛᱚᱜ ᱱᱟᱣᱟ ᱥᱟᱞ ᱞᱮ ᱟᱛᱟᱝ ᱞᱟᱹᱜᱤᱫ᱾ ᱟᱨ ᱚᱱᱟᱛᱮ ᱤᱧ ᱛᱚᱨᱚᱯ ᱠᱷᱚᱡ ᱛᱤᱱᱟᱹᱜ ᱫᱚ ᱥᱳᱥᱟᱞ ᱢᱤᱰᱤᱭᱟ ᱨᱮ ᱵᱚᱭᱦᱟ ᱢᱤᱥᱨᱟ ᱠᱚ, ᱜᱟᱛᱮ ᱠᱚ ᱢᱮᱱᱟᱜ ᱠᱚ, ᱩᱱᱠᱩ ᱞᱟᱹᱜᱤᱫ ᱩᱱᱠᱩᱧ ᱣᱤᱥ ᱮᱫ ᱠᱚᱣᱟ, ᱩᱱᱠᱩ ᱡᱮ 2022 ᱨᱮ ᱢᱤᱫᱴᱮᱡ ᱢᱚᱡᱟᱜ ᱰᱤᱥᱤᱡᱚᱱ ᱠᱚ ᱦᱟᱛᱟᱣ ᱟᱨ ᱟᱠᱚᱣᱟᱜ ᱡᱤᱵᱚᱱ ᱞᱟᱹᱜᱤᱫ ᱠᱩᱪ ᱞᱚᱠᱥ ᱠᱚ ᱵᱚᱞᱮ ᱠᱚ ᱯᱟᱸᱡᱟᱭ ᱟᱨ ᱚᱱᱟ ᱰᱤᱥᱤᱡᱚᱱ ᱠᱟᱛᱮ 2023 ᱠᱚ ᱩᱱᱠᱩ ᱠᱩᱪ ᱱᱤᱨᱱᱚᱭ ᱦᱟᱛᱟᱣ ᱠᱟᱛᱮ ᱠᱚ ᱞᱟᱦᱟ ᱨᱮᱱᱟᱜ ᱠᱳᱥᱤᱥ ᱢᱟ᱾ ᱟᱨ ᱚᱱᱟᱛᱮ ᱤᱧ ᱛᱚᱨᱚᱯ ᱠᱷᱚᱡ ᱡᱟᱣᱜᱮ ᱡᱚᱛᱚ ᱠᱚ ᱟᱹᱰᱤ ᱱᱚᱣᱟ ᱟᱯᱮᱧ ᱣᱤᱥ ᱮᱫ ᱯᱮᱭᱟ 2023 ᱦᱮᱯᱤ ᱱᱤᱭᱩ ᱤᱭᱟᱨ᱾ ᱟᱨ ᱟᱯᱮ ᱨᱮᱱ ᱛᱤᱱᱟᱹᱜ ᱯᱚᱨᱤᱵᱟᱨ ᱠᱚ, ᱵᱚᱭᱦᱟ ᱢᱤᱥᱨᱟ ᱠᱚ, ᱯᱮᱲᱟ ᱠᱚ, ᱤᱧ ᱛᱚᱨᱚᱯ ᱠᱷᱚᱡ ᱢᱩᱨᱢᱩ ᱠᱚᱲᱟ ᱢᱤᱭᱩᱡᱤᱥᱤᱭᱟᱱ ᱤᱭᱩᱴᱩᱵᱽ ᱪᱮᱱᱮᱞ ᱛᱚᱨᱚᱯ ᱠᱷᱚᱡ ᱟᱯᱮ ᱟᱹᱰᱤ ᱟᱹᱰᱤᱧ ᱥᱣᱟᱜᱚᱛ ᱯᱮᱭᱟ᱾ ᱟᱨ ᱢᱟ ᱱᱚᱣᱟ ᱟᱯᱮ ᱦᱟᱨᱮᱠ ᱠᱟᱢᱱᱟ ᱱᱚᱣᱟ ᱫᱷᱟᱹᱨᱛᱤ ᱴᱩᱰᱩ ᱨᱮ ᱛᱟᱦᱮᱸ ᱠᱟᱛᱮ ᱱᱚᱣᱟ 2023 ᱵᱷᱤᱛᱨᱤ ᱨᱮ ᱡᱚᱛᱚ ᱠᱟᱢᱱᱟ ᱯᱩᱨᱟᱹᱜ ᱛᱟᱯᱮ᱾ ᱢᱟ ᱮᱱᱠᱷᱟᱡ ᱡᱚᱦᱟᱨ ᱜᱮ ᱟᱨ ᱦᱮᱯᱤ ᱱᱤᱭᱩ ᱤᱭᱟᱨ ᱡᱚᱛᱚ ᱜᱮ᱾